ᱛᱮᱜᱤᱧ ᱢᱮᱱᱟ, ᱤᱧ ᱞᱮᱠᱟ ᱢᱩᱥᱞᱟᱹ ᱦᱮᱨᱮᱞ ᱧᱟᱢ ᱠᱚ, ᱚᱸᱰᱮ ᱵᱤᱛᱩᱡ ᱠᱟᱜ ᱯᱮ, ᱵᱩᱡᱷᱟᱹᱣ ᱠᱮᱫᱟ ᱯᱮ? ᱢᱩᱥᱞᱟᱹ ᱦᱮᱨᱮᱞ ᱯᱮ ᱧᱟᱢ ᱞᱮᱠᱚ ᱠᱷᱟᱡ ᱫᱚ ᱵᱟᱝ ᱠᱟᱹᱢᱤ ᱦᱚᱸ ᱵᱟᱝ ᱞᱟᱜᱟᱜᱼᱟ ᱟᱨ ᱵᱟᱹᱭᱦᱟᱹᱲ ᱨᱮ ᱵᱤᱛᱩᱡ ᱦᱚᱸ ᱵᱟᱝ ᱞᱟᱜᱟᱜᱼᱟ᱾ ᱢᱩᱥᱞᱟᱹ ᱦᱮᱨᱮᱞ ᱫᱚ ᱠᱷᱮᱛ ᱵᱟᱹᱫᱽ ᱨᱮ ᱵᱤᱛᱩᱡ ᱦᱚᱪᱚ ᱢᱮ ᱟᱨ ᱵᱟᱭ ᱵᱤᱛᱩᱡ ᱦᱚᱪᱚ ᱢᱮ, ᱚᱭᱳ ᱨᱩᱢ ᱨᱮᱫᱚᱭ ᱵᱤᱛᱩᱡ ᱦᱚᱪᱚ ᱢᱮᱜᱮᱭᱟ ᱟᱨ ᱚᱱᱟ ᱵᱤᱛᱩᱡ ᱠᱟᱛᱮ ᱜᱮ ᱯᱮᱪᱷᱚᱱᱮ ᱢᱟᱨ ᱛᱟᱢᱟ᱾ तू समझा? हाँ। नहीं, तू समझा नहीं। ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱡᱚᱛᱚ ᱦᱚᱲ ᱱᱟᱯᱟᱭ ᱜᱮ ᱦᱮᱱᱟᱜ ᱯᱮᱭᱟ᱾ ᱤᱧ ᱦᱚᱸᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱵᱮᱥᱤ ᱵᱟᱝ ᱡᱷᱟᱲ ᱯᱟᱠᱚᱢ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱟᱹᱜᱤᱫ᱾ ᱛᱮᱦᱮᱧᱟᱜ ᱵᱷᱤᱰᱤᱭᱳ ᱫᱚ ᱠᱷᱩᱵ ᱤᱱᱴᱟᱨᱮᱥᱴᱤᱝ ᱜᱮ ᱦᱩᱭᱩᱜᱼᱟ, ᱪᱮᱫᱟᱜ ᱥᱮ ᱛᱮᱦᱮᱧ ᱫᱚ ᱯᱟᱜᱽᱞᱤ ᱠᱩᱲᱤᱧ ᱨᱳᱥᱴ ᱛᱟᱵᱚᱱᱟ᱾ ᱯᱟᱜᱽᱞᱤ ᱠᱩᱲᱤ ᱫᱚ ᱮᱢᱚᱱ ᱢᱤᱫᱴᱮᱡ ᱪᱷᱤᱸᱫᱽᱨᱤ ᱟᱹᱭᱢᱟᱹᱭ ᱠᱟᱱᱟ ᱵᱟᱝ, ᱢᱟᱱᱮ ᱪᱮᱫ ᱮᱢ ᱢᱮᱱᱟ, ᱚᱱᱮ ᱢᱤᱫ ᱵᱚᱨᱟ ᱟᱹᱞᱩ ᱨᱮ ᱡᱮᱢᱚᱱ ᱢᱤᱫᱴᱮᱡ ᱯᱚᱪᱟ ᱟᱹᱞᱩ ᱛᱟᱦᱮᱱᱟ ᱵᱟᱝ, ᱡᱚᱛᱚ ᱟᱹᱞᱩ ᱜᱮ ᱯᱚᱪᱟᱭᱟ, ᱥᱮᱨᱚᱠᱚᱢ ᱱᱩᱭ ᱠᱟᱱᱟᱭ, ᱱᱩᱭ ᱯᱟᱜᱽᱞᱤ ᱠᱩᱲᱤ᱾ ᱡᱟᱦᱟᱸ ᱨᱮ ᱱᱩᱭ ᱦᱮᱱᱟᱭ ᱠᱟᱫᱮᱭᱟ ᱵᱟᱝ, ᱚᱸᱰᱮ ᱡᱚᱛᱚ, ᱟᱡ ᱢᱟ ᱨᱟᱺᱰᱤ ᱜᱮ, ᱡᱚᱛᱚ ᱠᱩᱲᱤ ᱜᱮ ᱨᱟᱺᱰᱤ ᱪᱟᱵᱟ ᱠᱚᱣᱟ᱾ ᱛᱟᱨ ᱛᱮᱜᱮ ᱢᱮᱛᱟ ᱯᱮ ᱠᱟᱱᱟ, ᱡᱟᱦᱟᱸᱭ ᱱᱩᱭ ᱥᱚᱸᱜᱮ ᱯᱮ ᱜᱟᱛᱮᱜ ᱠᱟᱱᱟ, ᱢᱚᱡᱽ ᱢᱚᱡᱽ ᱠᱩᱲᱤ ᱠᱚ, ᱱᱩᱭ ᱥᱚᱸᱜᱮ ᱫᱚ ᱛᱷᱚᱲᱟ ᱥᱟᱺᱜᱤᱧ ᱨᱮ ᱛᱟᱦᱮᱱ ᱯᱮ, ᱵᱟᱠᱷᱟᱡ ᱱᱩᱭ ᱞᱮᱠᱟ ᱨᱟᱺᱰᱤ ᱪᱟᱵᱟᱜ ᱟᱯᱮ᱾ ᱪᱮᱫ ᱞᱮᱠᱟ ᱢᱩᱥᱨᱟᱹ ᱦᱮᱨᱮᱞ ᱴᱷᱮᱡ ᱮ ᱜᱷᱟᱯᱟ ᱜᱷᱚᱯ ᱦᱚᱪᱚᱜ ᱠᱟᱱᱟ, ᱟᱯᱮ ᱦᱚᱸ ᱚᱱᱠᱟ ᱵᱩᱡᱷᱟᱹᱣ ᱵᱩᱡᱷᱟᱹᱣ ᱛᱮ ᱤᱭᱟᱹ ᱯᱮᱭᱟᱭ, ᱢᱩᱥᱨᱟᱹ ᱦᱮᱨᱮᱞ ᱴᱷᱮᱡ ᱜᱷᱟᱯᱟ ᱜᱷᱚᱯ ᱦᱚᱪᱚ ᱯᱮᱭᱟ᱾ ᱱᱩᱭ ᱞᱮᱠᱟ ᱨᱟᱺᱰᱤ ᱫᱚ ᱯᱨᱤᱛᱷᱤᱵᱤ ᱨᱮ ᱵᱟᱹᱱᱩᱜ ᱠᱟᱜ ᱠᱚᱣᱟ᱾ ᱦᱚᱲ ᱠᱚᱲᱟ ᱫᱚ ᱵᱟᱢ ᱧᱟᱢᱮᱫ ᱠᱚᱣᱟ ᱡᱮ ᱢᱩᱥᱨᱟᱹ ᱦᱚᱲ ᱠᱚᱲᱟ ᱴᱷᱮᱡ ᱮᱢ ᱵᱷᱟᱞᱚᱵᱟᱥᱟᱜ ᱠᱟᱱᱟ, ᱩᱱᱤ ᱴᱷᱮᱡ ᱮᱢ ᱜᱷᱟᱯᱟ ᱜᱷᱚᱯ ᱦᱚᱪᱚᱜ ᱠᱟᱱᱟ᱾ ᱩᱱᱤ ᱞᱚᱡᱽᱡᱚ ᱜᱮ ᱦᱮᱱᱟᱜ᱾ ᱠᱚᱲᱟ ᱦᱚᱲᱟᱜ ᱞᱚᱡ ᱫᱚ, ᱡᱮ ᱦᱚᱲ ᱠᱚᱲᱟᱣᱟᱜ ᱞᱚᱡ ᱫᱚ ᱵᱟᱢ ᱠᱩᱥᱤᱭᱟᱜ ᱠᱟᱱᱟ ᱵᱟᱝ, ᱢᱩᱥᱞᱟᱹ ᱠᱚᱲᱟᱣᱟᱜ ᱞᱚᱡ ᱫᱚᱢ ᱠᱩᱥᱤᱭᱟᱜ ᱠᱟᱱᱟ, ᱚᱱᱟ ᱞᱟᱹᱜᱤᱫ ᱩᱱᱠᱩ ᱥᱚᱸᱜᱮ ᱫᱚ ᱫᱚᱢᱮᱢ ᱯᱤᱨᱤᱛᱚᱜ ᱠᱟᱱᱟ᱾ ᱵᱩᱥᱲᱤ ᱡᱚᱛᱚ ᱠᱟᱱᱟ, ᱯᱤᱨᱤᱛᱚᱜ ᱠᱟᱱᱟᱢ, ᱟᱢᱮᱢ ᱯᱤᱨᱤᱛᱚᱜ ᱠᱟᱱᱟ, ᱪᱟᱜ ᱩᱱᱠᱩ ᱫᱚᱢ ᱵᱩᱡᱷᱟᱹᱣᱮᱫ ᱠᱚᱣᱟ᱾ ᱵᱤᱨᱟᱴ ᱢᱮᱰᱟᱢ ᱞᱮᱠᱟᱢ ᱪᱟᱞᱟᱣ ᱠᱟᱛᱮ ᱵᱩᱨᱩᱢ ᱠᱟᱱᱟ ᱟᱨ ᱩᱱᱠᱩ ᱠᱟᱹᱢᱤ ᱤᱭᱟᱹ ᱠᱟᱛᱮ ᱟᱢ ᱵᱩᱡᱷᱟᱹᱣᱮᱫ ᱠᱚᱣᱟ ᱡᱮ ᱢᱩᱥᱞᱟᱹ ᱠᱚᱲᱟ ᱥᱚᱸᱜᱮ ᱤᱭᱟᱹ ᱫᱩᱞᱟᱹᱲ ᱯᱮ, ᱦᱚᱲ ᱠᱚᱲᱟ ᱥᱚᱸᱜᱮ ᱫᱚ ᱟᱞᱩ, ᱢᱩᱥᱞᱟᱹ ᱠᱚᱲᱟ ᱫᱚ ᱢᱚᱴᱟ ᱜᱮᱛᱟᱭᱟ᱾ ᱵᱩᱥᱲᱤ ᱡᱚᱛᱚ ᱜᱮ ᱱᱮᱜ ᱮᱢ᱾ ᱱᱟᱥᱮᱱᱟᱜ ᱦᱚᱸ ᱞᱟᱡᱟᱣ ᱥᱚᱨᱚᱢ ᱵᱟᱹᱱᱩᱜᱼᱟ ᱵᱟᱝ? ᱥᱟᱱᱛᱟᱲ ᱥᱚᱢᱟᱡᱽ ᱱᱤᱛᱚᱜ ᱰᱩᱵᱩᱡ ᱪᱟᱵᱟᱭᱮᱫᱟ, ᱚᱱᱟ ᱫᱚ ᱤᱭᱟᱹ ᱵᱟᱹᱱᱩᱜ ᱛᱟᱢᱟ᱾ ᱱᱤᱨᱞᱚᱡᱽᱡᱚ ᱮᱝᱲᱟᱝ ᱜᱮ ᱱᱮᱜ ᱮᱢ᱾ ᱢᱩᱥᱞᱟᱹ ᱠᱚᱲᱟ ᱥᱚᱸᱜᱮ ᱤᱭᱟᱹ ᱵᱷᱟᱞᱚᱵᱟᱥᱟ ᱥᱟᱱᱟᱭᱮᱫ ᱢᱮᱭᱟ᱾ ᱩᱱᱠᱩᱣᱟᱜ ᱫᱚ ᱢᱚᱴᱟ ᱜᱮᱭᱟ ᱛᱚ, ᱢᱚᱴᱟ ᱞᱚᱡ ᱟᱢ ᱫᱚᱢ ᱠᱩᱥᱤᱭᱟᱜ ᱠᱟᱱᱟ᱾ ᱦᱤᱡᱩᱜ ᱢᱮ ᱫᱮᱲᱟ ᱛᱟᱦᱞᱮ, ᱠᱷᱤᱡᱩᱨ, ᱚᱱᱟ ᱠᱷᱤᱡᱩᱨ ᱤᱭᱟᱹᱧ ᱴᱷᱮᱞᱟᱣ ᱠᱷᱳᱲᱟᱢᱟ ᱟᱢᱟᱜ ᱚᱱᱟ ᱤᱭᱟᱹ ᱨᱮ, ᱪᱩᱪᱩᱡ ᱨᱮ᱾ ᱛᱟᱦᱞᱮ ᱪᱮᱫ ᱞᱮᱠᱟ ᱜᱚᱨᱚᱢᱚᱜ ᱠᱟᱱ ᱛᱟᱢᱟ, ᱚᱱᱟ ᱪᱩᱪᱩᱡ ᱛᱚᱠᱷᱚᱱᱮᱢ ᱵᱩᱡᱟ᱾ ᱰᱷᱤᱢᱱᱤ ᱠᱚᱛᱷᱟᱠᱟᱨ᱾ ᱟᱢᱮᱢ ᱤᱭᱟᱹ ᱵᱟᱨᱚ ᱵᱟᱡᱽ ᱟᱢ ᱨᱟᱺᱰᱤᱜᱤᱨᱤ ᱫᱚ ᱨᱟᱺᱰᱤᱜᱤᱨᱤ ᱢᱮ, ᱛᱚ ᱮᱴᱟᱜ ᱦᱚᱲ ᱫᱚ ᱪᱮᱫ ᱮᱢ ᱤᱭᱟᱹᱭᱮᱫ ᱠᱚᱣᱟ? ᱡᱮ ᱫᱮᱞᱟ ᱟᱯᱮ ᱫᱚ ᱤᱭᱟᱹ ᱵᱷᱟᱹᱞᱤᱧ ᱢᱮᱛᱟ ᱯᱮ ᱠᱟᱱᱟ, ᱤᱭᱟᱹ ᱥᱚᱸᱜᱮ ᱤᱭᱟᱹᱭ ᱯᱮ᱾ ᱵᱩᱥᱲᱤ ᱡᱚᱛᱚ ᱠᱟᱱᱟ᱾ ᱟᱢ ᱞᱮᱠᱟᱱ ᱯᱟᱹᱴᱷᱤ ᱟᱹᱭᱢᱟᱹ ᱫᱚ ᱵᱟᱹᱱᱩᱜ ᱠᱚᱣᱟ ᱱᱚᱣᱟ ᱯᱨᱤᱛᱷᱤᱵᱤ ᱨᱮ᱾ ᱯᱨᱚᱛᱷᱚᱢ ᱵᱟᱨᱤᱧ ᱧᱮᱞ ᱠᱮᱫ ᱠᱚᱣᱟ᱾ কথাটা ঠিকই বলেছেন। ᱵᱚᱭᱯᱷᱨᱮᱱᱰ? ᱟᱥᱥᱟᱞᱟᱢᱩ ᱟᱞᱟᱭᱠᱩᱢ ᱵᱚᱱ᱾ ᱢᱩᱥᱞᱟᱹ ᱵᱟᱵᱟ, ᱱᱩᱭ ᱜᱮ ᱠᱤᱱᱛᱩ ᱢᱩᱴᱷᱟᱹ ᱢᱩᱴᱷᱟᱹ ᱴᱟᱠᱟᱭ ᱤᱢᱟᱹᱧ ᱠᱟᱱᱟ᱾ ᱟᱨ ᱚᱱᱟᱛᱮ ᱠᱤᱱᱛᱩ ᱮᱥ ᱵᱟᱲᱟᱭᱟᱹᱧ᱾ ᱛᱚ ᱡᱚᱛᱚ ᱦᱚᱲ ᱧᱮᱞ ᱠᱟᱭ ᱯᱮ, ᱱᱩᱭ ᱫᱚ ᱤᱧᱟᱹᱜ ᱢᱩᱥᱞᱟᱹ ᱵᱚᱭᱯᱷᱨᱮᱱᱰ ᱠᱟᱱᱟᱭ, ᱴᱷᱤᱠᱟᱹᱱ ᱜᱮᱭᱟ ᱥᱮ? ᱛᱚ ᱢᱩᱥᱞᱟᱹ ᱪᱷᱤ, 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 ᱞᱟᱡᱟᱣ ᱵᱟᱢ ᱟᱹᱭᱠᱟᱹᱣ ᱮᱫᱟ? ᱢᱤᱫᱴᱮᱡ ᱦᱚᱲ ᱟᱭᱳ ᱦᱟᱱᱮ ᱢᱩᱥᱞᱟᱹ ᱠᱚᱲᱟ ᱥᱚᱸᱜᱮᱢ ᱫᱩᱞᱟᱹᱲ ᱠᱟᱫᱟ, ᱚᱱᱟ ᱟᱨᱚ ᱵᱷᱤᱰᱤᱭᱳᱢ ᱡᱩᱛ ᱫᱟ, ᱩᱱᱤ ᱥᱚᱸᱜᱮ ᱟᱨᱚᱢ ᱤᱱᱴᱨᱳᱰᱟᱠᱥᱚᱱ ᱮᱫ ᱠᱚᱣᱟ ᱦᱚᱲ᱾ ᱱᱤᱨᱞᱚᱡᱽᱡᱚ ᱜᱮ ᱪᱤᱞᱤ ᱱᱟ ᱟᱢ ᱫᱚ? ᱵᱟᱯᱨᱮ, ᱵᱟᱯᱨᱮ, ᱟᱢ ᱫᱚ ᱦᱚᱲ ᱡᱚᱱᱢᱚ ᱠᱚᱞᱚᱝᱠᱚ ᱠᱟᱱᱟᱢ᱾ ᱱᱤᱰᱷᱤ ᱪᱚᱛᱚᱜ ᱜᱮ ᱱᱮᱜ ᱢᱩᱥᱞᱟᱹ ᱠᱚᱲᱟ, ᱢᱩᱥᱞᱟᱹ ᱠᱚᱲᱟ, ᱢᱩᱥᱞᱟᱹ ᱠᱚᱲᱟ, ᱦᱚᱲ ᱠᱚᱲᱟ ᱫᱚ ᱡᱟᱹᱱᱤᱡ ᱞᱚᱡ ᱫᱚ ᱵᱟᱹᱱᱩᱜ ᱛᱟᱠᱚᱣᱟ᱾ ᱵᱩᱥᱩᱲᱤ ᱪᱚᱛᱚᱜ ᱜᱮ ᱱᱮᱜ ᱩᱱᱠᱩ ᱢᱩᱥᱞᱟᱹ ᱠᱚᱲᱟ ᱥᱚᱸᱜᱮ ᱨᱮᱯᱮᱲᱚᱜ ᱮᱢ ᱪᱟᱞᱟᱜ ᱠᱟᱱᱟ᱾ ᱱᱤᱨᱞᱚᱡᱽᱡᱚ ᱜᱮ ᱱᱮᱜ᱾ ᱢᱟᱱᱩᱥ ᱨᱮ ᱵᱟᱵᱟ, ᱪᱷᱤ᱾ ᱢᱩᱥᱞᱟᱹ ᱵᱟᱵᱟ, ᱱᱩᱭ ᱜᱮ ᱠᱤᱱᱛᱩ ᱢᱩᱴᱷᱟᱹ ᱢᱩᱴᱷᱟᱹ ᱴᱟᱠᱟᱭ ᱤᱢᱟᱹᱧ ᱠᱟᱱᱟ᱾ ᱟᱨ ᱚᱱᱟᱛᱮ ᱠᱤᱱᱛᱩ ᱮᱥ ᱵᱟᱲᱟᱭᱟᱹᱧ᱾ ᱪᱩᱯᱩᱜ ᱯᱮᱨᱮᱡ ᱯᱚᱭᱥᱟᱭ ᱮᱢᱟᱢ ᱠᱟᱱᱟ, ᱚᱱᱟ ᱜᱮᱢ ᱢᱮᱱᱫᱟ, ᱟᱨ ᱪᱩᱪᱩᱡ ᱯᱮᱨᱮᱡ ᱞᱚᱡ ᱮ ᱮᱢᱟᱢ ᱠᱟᱱ, ᱚᱱᱟ ᱫᱚ ᱵᱟᱢ ᱢᱮᱱᱮᱫ ᱫᱚ᱾ ᱵᱚᱞᱮᱱ ᱠᱤ? ᱚᱱᱟ ᱫᱚᱢ ᱪᱩᱠᱩᱭᱮᱫᱟ ᱥᱮ ᱪᱮᱫ? ᱟᱞᱮ ᱫᱚ ᱵᱟᱞᱮ ᱵᱩᱡᱽ ᱫᱟᱲᱮᱭᱟᱜ ᱠᱟᱱᱟ᱾ ᱥᱩᱫᱷᱩ ᱠᱤ ᱯᱚᱭᱥᱟᱭ ᱮᱢᱟᱢᱟ ᱫᱩᱞᱟᱹᱲ ᱠᱟᱛᱮ ᱜᱮ? ᱴᱷᱟᱱᱰᱟ ᱜᱟᱰᱟᱭ ᱤᱭᱟᱹᱭᱮᱫ ᱛᱟᱢ, ᱞᱟᱭᱮᱫ ᱛᱟᱢ, ᱚᱱᱟ ᱫᱚ ᱚᱠᱟᱨᱮᱢ ᱢᱮᱱᱫᱟ? ᱤᱧ ᱫᱚ ᱪᱩᱯᱩᱜ ᱯᱮᱨᱮᱡ ᱯᱚᱭᱥᱟᱭ ᱤᱢᱟᱹᱧ ᱠᱟᱱᱟ ᱟᱨ ᱪᱩᱪᱩᱡ ᱯᱮᱨᱮᱡ ᱞᱚᱡ ᱡᱮ ᱮᱢᱟᱢ ᱠᱟᱱ, ᱚᱱᱟ ᱫᱚ ᱵᱟᱢ ᱞᱟᱹᱭᱮᱫᱟ ᱵᱟᱝ? ᱛᱚ ᱠᱷᱟᱹᱞᱤᱢ ᱫᱩᱞᱟᱹᱲ ᱫᱩᱞᱟᱹᱲᱚᱜ ᱠᱟᱱᱟ᱾ ᱢᱩᱥᱞᱟᱹ ᱦᱮᱨᱮᱞ ᱫᱚ ᱤᱧ ᱫᱚ ᱵᱷᱟᱹᱞᱤ ᱠᱟᱛᱮ ᱛᱮᱜᱮᱧ ᱤᱭᱟᱹ ᱠᱚᱣᱟ, ᱵᱟᱲᱟᱭᱟᱹᱧ ᱪᱮᱫ ᱞᱮᱠᱟᱱ ᱦᱚᱲ ᱠᱟᱱᱟ ᱠᱚ ᱩᱱᱠᱩ᱾ ᱠᱷᱟᱹᱞᱤ ᱱᱚᱣᱟ ᱜᱮᱠᱚ ᱯᱟᱸᱡᱟ ᱵᱟᱲᱟᱭᱟ᱾ ᱟᱨ ᱱᱚᱣᱟ ᱡᱮ ᱯᱚᱭᱥᱟᱭ ᱮᱢᱟᱢ ᱠᱟᱱᱟ, ᱛᱚ ᱱᱚᱣᱟ ᱦᱚᱸᱛᱚ ᱤᱭᱟᱹᱭᱮᱫ ᱛᱟᱢ ᱜᱮᱭᱟ, ᱜᱟᱰᱟᱭᱮᱫ ᱛᱟᱢ ᱜᱮᱭᱟ, ᱚᱱᱟ ᱫᱚ ᱵᱟᱢ ᱞᱟᱹᱭᱮᱫᱟ᱾ ᱠᱷᱟᱹᱞᱤᱢ ᱢᱮᱱᱫᱟ ᱢᱩᱥᱞᱟᱹ ᱦᱮᱨᱮᱞᱮ ᱫᱩᱞᱟᱹᱲ ᱠᱟᱫᱤᱧ, ᱪᱩᱯᱩᱜ ᱯᱮᱨᱮᱡ ᱯᱚᱭᱥᱟᱭ ᱤᱢᱟᱹᱧ ᱠᱟᱱᱟ᱾ ᱥᱩᱫᱷᱩ ᱠᱤ ᱯᱚᱭᱥᱟ ᱫᱚᱭ ᱮᱢᱟᱢᱟ? ᱩᱱᱤᱭᱟᱜ ᱫᱚ ᱵᱩᱲᱵᱚᱠ ᱮᱢ ᱢᱚᱱᱮ ᱠᱟᱫᱮ ᱥᱮ ᱪᱮᱫ? ᱚᱱᱟ ᱜᱟᱰᱟᱭ ᱞᱟᱭᱮᱫ ᱛᱟᱢ, ᱚᱱᱟ ᱫᱚ ᱦᱩᱥ ᱵᱟᱹᱱᱩᱜ ᱛᱟᱢᱟ᱾ ᱠᱷᱟᱹᱞᱤ ᱪᱩᱯᱩᱜ ᱯᱮᱨᱮᱡ ᱯᱚᱭᱥᱟ ᱢᱮᱭᱟ ᱛᱚ ᱰᱷᱮᱨ ᱰᱷᱮᱨ, ᱟᱫᱚ ᱪᱮᱫ ᱮᱢ ᱪᱤᱱᱛᱟᱹᱭᱟ? ᱢᱮᱱᱫᱟ ᱞᱟ ᱦᱚᱪᱚ, ᱚᱱᱟ ᱫᱚ ᱠᱳᱱᱳ ᱠᱷᱤᱭᱟᱹᱜ ᱠᱟᱱᱟ? কেসটা তুমি ধরেই ফেলেছো। ᱚᱠᱟ ᱠᱷᱟᱹᱞᱤ ᱚᱱᱟ ᱴᱟᱠᱟ ᱯᱮᱨᱮᱡ ᱮᱢᱟᱢ ᱠᱟᱱᱟ, ᱠᱷᱟᱹᱞᱤ ᱞᱟᱭᱮᱫ ᱛᱟᱢᱟᱭ ᱚᱱᱟ ᱤᱭᱟᱹ ᱜᱟᱰᱷᱟ, ᱵᱟᱥ ᱦᱩᱭᱱᱟ᱾ ᱟᱢ ᱫᱚ ᱪᱮᱫ ᱮᱢ ᱢᱚᱱᱮᱭᱮᱫᱟ? ᱩᱱᱤ ᱵᱷᱟᱞᱚᱵᱟᱥᱟᱭ ᱠᱟᱱᱟ, ᱩᱱᱤ ᱤᱭᱟᱹᱭ ᱢᱮᱭᱟ, ᱵᱟᱯᱞᱟ ᱢᱮᱭᱟ? ᱤᱧᱟᱹᱜ ᱞᱚᱡ ᱰᱚᱜ ᱵᱩᱥᱲᱤ ᱜᱮ ᱱᱟᱜ ᱠᱷᱟᱹᱞᱤ ᱟᱢᱟᱜ ᱚᱱᱟ ᱤᱭᱟᱹᱭ ᱜᱟᱰᱟᱭ ᱤᱭᱟᱹᱭᱮᱫ ᱛᱟᱢᱟ, ᱠᱷᱟᱞ ᱠᱟᱛᱟᱢ ᱠᱟᱱᱟᱭ, ᱵᱟᱥ ᱚᱱᱟᱜᱮ᱾ ᱟᱢ ᱟᱞᱚᱢ ᱢᱚᱱᱮᱭᱟ ᱡᱮ ᱩᱱᱤ ᱫᱚᱭ ᱵᱟᱯᱞᱟ ᱢᱮᱭᱟ, ᱩᱱᱤ ᱫᱚ ᱠᱷᱟᱹᱞᱤ ᱱᱚᱣᱟ ᱞᱳᱵᱷ ᱛᱮᱜᱮ ᱯᱚᱭᱥᱟ ᱫᱚᱭ ᱮᱢᱟᱢ ᱠᱟᱱᱟ, ᱵᱩᱡᱽ? ᱚᱱᱟ ᱡᱚᱠᱷᱚᱱ ᱤᱭᱟᱹ ᱵᱷᱟᱜᱟᱜᱼᱟᱭ, ᱜᱩᱛᱩ ᱵᱷᱟᱜᱟᱜᱼᱟᱭ, ᱞᱟ ᱵᱷᱟᱜᱟᱜᱼᱟᱭ, ᱛᱚᱠᱷᱚᱱ ᱫᱚ ᱟᱢ ᱦᱚᱸᱭ ᱤᱭᱟᱹ ᱠᱟᱜ ᱢᱮᱜᱮ, ᱞᱮᱵᱮᱫ ᱛᱩᱫ ᱠᱮᱫ ᱢᱮᱜᱮ, ᱛᱚᱠᱷᱚᱱ ᱫᱚ ᱮᱴᱟᱜ ᱠᱩᱲᱤ ᱟᱨᱚᱭ ᱯᱚᱴᱟᱣ ᱠᱚᱣᱟ᱾ ᱢᱩᱥᱞᱟᱹ ᱫᱚ ᱪᱮᱫ ᱤᱭᱟᱹ ᱢᱚᱱᱮᱭᱮ ᱠᱟᱱᱟ? ᱡᱚᱛᱚ ᱠᱷᱚᱱ ᱟᱢᱟᱜ ᱪᱩᱪᱩ ᱤᱭᱟᱹ ᱮᱴᱟᱜ ᱠᱩᱲᱤ ᱵᱟᱭ ᱧᱟᱢᱮᱫ ᱠᱚᱣᱟ, ᱛᱚᱛᱚ ᱠᱷᱚᱱ ᱦᱟᱹᱵᱤᱡ ᱜᱮ ᱴᱷᱤᱠ᱾ ᱮᱴᱟᱜ ᱠᱩᱲᱤ ᱡᱚᱠᱷᱚᱱ ᱜᱮ ᱧᱟᱢᱮᱭᱟ, ᱛᱚᱠᱷᱚᱱ ᱟᱢ ᱫᱚᱭ ᱞᱮᱵᱮᱫ ᱩᱰᱩᱝ ᱢᱮᱭᱟ ᱟᱭᱟᱜ ᱡᱤᱱᱫᱮᱜᱤ ᱠᱷᱚᱡ᱾ ᱛᱚᱠᱷᱚᱱᱮᱢ ᱵᱩᱡᱟ ᱢᱩᱥᱞᱟᱹ ᱠᱚᱲᱟᱣᱟᱜ ᱫᱩᱞᱟᱹᱲ ᱪᱮᱫ ᱞᱮᱠᱟ᱾ নিঃসন্দেহে তুই ঠিক কথা বলেছিস। ᱱᱩᱠᱩ ᱜᱮᱯᱮ ᱧᱮᱞᱮᱫ ᱠᱚᱣᱟ, ᱠᱤᱪᱷᱩ ᱜᱟᱱ ᱡᱟᱱᱣᱟᱨ ᱪᱳᱫᱟ ᱠᱚᱲᱟ ᱜᱤᱫᱽᱨᱟᱹ ᱛᱤᱦᱤᱧ ᱢᱤᱫᱴᱮᱱ ᱠᱩᱲᱤᱭᱟᱜ ᱯᱨᱟᱭᱵᱷᱮᱴ ᱯᱟᱨᱴ ᱨᱮ ᱛᱤ ᱞᱟᱜᱟᱣ, ᱢᱟᱱᱮ ᱛᱷᱚᱲᱟ ᱜᱟᱱ ᱫᱤᱫᱷᱟ ᱵᱳᱫᱷ ᱦᱚᱸ ᱵᱟᱠᱚ ᱟᱹᱭᱠᱟᱹᱣᱟ᱾ ᱱᱤᱝᱠᱟᱱ ᱠᱚᱲᱟ ᱜᱤᱫᱽᱨᱟᱹ ᱵᱟᱝ ᱛᱤᱥ ᱟᱢᱟᱜ ᱠᱩᱴᱨᱟᱹ ᱠᱷᱤᱫᱤ ᱠᱷᱤᱫᱤ ᱠᱟᱛᱮ ᱵᱟᱝ ᱟᱠᱚ ᱱᱟᱹᱛᱷᱩ ᱨᱮ ᱪᱟᱯᱟᱜ ᱟᱠᱚ ᱫᱚᱨᱠᱟᱨ, ᱵᱟᱝᱠᱷᱟᱱ ᱥᱮᱛᱟ ᱛᱚᱜᱚᱡ ᱦᱚᱪᱚ ᱫᱚᱨᱠᱟᱨ᱾ ᱤ ᱵᱟᱵᱟ, ᱛᱤᱱᱟᱹᱜ ᱰᱷᱚᱝ ᱛᱟᱭ! ᱱᱚᱣᱟ ᱫᱚᱠᱚ ᱢᱮᱛᱟᱜᱼᱟ ᱵᱷᱩᱛᱮᱨ ᱢᱩᱠᱷᱮ ᱨᱟᱢ ᱱᱟᱢ᱾ ᱥᱮᱸᱫᱽᱨᱤ ᱜᱮ ᱱᱟᱜ, ᱟᱢ ᱟᱜᱮ ᱧᱮᱞ ᱢᱮ, ᱟᱢᱟᱜ ᱟᱜᱮ ᱧᱮᱞ ᱛᱟᱢ, ᱟᱢᱟᱜ ᱰᱮᱠᱮ ᱨᱮ ᱞᱚᱥᱚᱫ ᱟᱨ ᱦᱚᱲᱮ ᱢᱮᱛᱟᱣ ᱠᱟᱱᱟ᱾ ᱩᱱᱠᱩ ᱠᱚᱲᱟ ᱡᱮ ᱠᱚ ᱤᱭᱟᱹᱭ ᱠᱟᱱᱟ, ᱩᱱᱤ ᱠᱩᱲᱤ ᱤᱭᱟᱹᱭ ᱠᱟᱱᱟ, ᱱᱚᱣᱟ ᱫᱚ ᱱᱤᱥᱪᱚᱭ ᱠᱷᱟᱨᱟᱯ ᱠᱟᱛᱷᱟ ᱠᱟᱱᱟ, ᱠᱤᱱᱛᱩ ᱟᱢ ᱴᱷᱮᱡ ᱫᱚ ᱚᱱᱟ ᱠᱟᱛᱷᱟ ᱫᱚ ᱵᱟᱝ ᱢᱟᱱᱟᱜ ᱠᱟᱱᱟ, ᱟᱢ ᱡᱮ ᱩᱱᱤᱢ ᱮᱜᱮᱨᱮ ᱠᱟᱱᱟ ᱩᱱᱤ ᱦᱚᱲ, ᱟᱢ ᱦᱚᱸᱛᱚ ᱥᱮ ᱚᱱᱟᱭ ᱡᱩᱲᱤ ᱠᱟᱱ ᱜᱮᱭᱟ, ᱩᱱᱤ ᱡᱩᱲᱤ ᱠᱟᱱ ᱜᱮᱭᱟ᱾ ᱟᱢ ᱫᱚ ᱚᱠᱟᱴᱷᱮᱡ ᱥᱟᱹᱫᱷᱩ? ᱠᱷᱩᱵ ᱮᱠᱫᱚᱢ ᱩᱱᱤ ᱫᱚᱢ ᱤᱭᱟᱹᱭᱮ ᱠᱟᱱᱟ, ᱮᱜᱮᱨᱮ ᱠᱟᱱᱟ, ᱟᱨ ᱟᱢ ᱚᱠᱚᱭ ᱮᱜᱮᱨ ᱢᱮᱭᱟ? ᱱᱟᱹᱝᱴᱤ ᱜᱮ ᱱᱮ ᱢᱩᱥᱞᱟᱹ ᱦᱮᱴᱷᱮᱱ ᱮᱢ ᱫᱮᱲ ᱪᱩᱜ ᱠᱟᱱ᱾ ᱚᱱᱟ ᱫᱚ ᱦᱳᱥ ᱵᱟᱹᱱᱩᱜ ᱛᱟᱢᱟ ᱵᱟᱝ? ᱦᱟᱹᱱᱤ ᱠᱚᱲᱟ ᱦᱟᱸᱰᱮ ᱤᱭᱟᱹᱭ ᱠᱟᱱᱟ, ᱠᱷᱟᱨᱟᱯ ᱡᱟᱭᱜᱟ ᱨᱮ ᱛᱤ ᱤᱫᱤᱭᱮᱫᱟ, ᱚᱱᱟ ᱫᱚ ᱠᱷᱩᱵ ᱡᱚᱞᱚᱱᱚᱜ ᱠᱟᱱᱟ᱾ ᱟᱨ ᱟᱢ ᱢᱩᱥᱞᱟᱹ ᱦᱮᱨᱮᱞ ᱞᱮᱠᱟ ᱚᱸᱰᱮ ᱠᱚ ᱜᱩᱛᱩᱭᱮᱫ ᱛᱟᱢ, ᱛᱚᱠᱷᱚᱱ ᱫᱚ ᱴᱷᱤᱠ ᱜᱮ ᱵᱟᱝ? ᱛᱚᱠᱷᱚᱱ ᱫᱚ ᱠᱳᱱᱳ ᱟᱯᱚᱛᱛᱤ ᱵᱟᱢ ᱟᱹᱭᱠᱟᱹᱣ ᱮᱫᱟ᱾ ᱱᱩᱭ ᱠᱚᱲᱟ ᱨᱳᱥᱴᱮᱢ ᱦᱮᱡ ᱟᱠᱟᱱᱟ, ᱟᱜᱮ ᱟᱢᱟᱜ ᱧᱮᱞ ᱛᱟᱢ, ᱟᱢᱟᱜ ᱱᱤᱰᱷᱤ ᱨᱮ ᱩᱱᱟᱹᱜ ᱜᱟᱱ ᱞᱚᱥᱚᱫ, ᱦᱚᱲ ᱨᱳᱥᱴᱮᱢ ᱦᱮᱡ ᱟᱠᱟᱱ᱾ ᱯᱩᱴᱷᱤ ᱡᱚᱛᱚᱜ ᱜᱮ ᱱᱮ᱾ ᱱᱚᱣᱟ ᱫᱚ ᱟᱢ ᱴᱷᱮᱡ ᱫᱚ ᱵᱟᱝ ᱢᱟᱱᱟᱜ ᱠᱟᱱᱟ, ᱱᱚᱣᱟ ᱫᱚ ᱟᱞᱮ ᱠᱚ ᱥᱚᱠᱚᱞ ᱴᱷᱮᱡ ᱢᱟᱱᱟᱜᱼᱟ᱾ ᱵᱩᱡᱽ, ᱟᱞᱮ ᱥᱚᱠᱚᱞ ᱚᱱᱠᱟ ᱩᱱᱠᱩ ᱦᱚᱲ ᱫᱚᱞᱮ ᱨᱳᱥᱴ ᱠᱚᱣᱟ, ᱟᱢ ᱫᱚ ᱨᱳᱥᱴ ᱠᱟᱛᱮ ᱫᱚ ᱤᱭᱟᱹ ᱵᱟᱹᱱᱩᱜᱼᱟ᱾ ᱟᱢ ᱠᱤ ᱚᱱᱟ ᱤᱭᱟᱹ ᱨᱮ ᱞᱟᱭᱤᱱ ᱨᱮᱢ ᱪᱟᱞᱟᱜ ᱠᱟᱱᱟ ᱟᱨ ᱟᱢ ᱜᱮ ᱦᱚᱲᱮᱢ ᱨᱳᱥᱴ ᱵᱟᱲᱟᱭᱮᱫ ᱠᱚ? ᱟᱢ ᱫᱚ ᱢᱚᱱᱮᱭᱮᱫᱟ ᱡᱟᱹᱱᱤᱡ ᱤᱧ ᱫᱚ ᱠᱷᱩᱵ ᱥᱟᱹᱫᱷᱩ, ᱥᱟᱹᱫᱷᱩ ᱥᱟᱵᱤᱛᱨᱤ ᱠᱟᱹᱱᱟᱹᱧ᱾ ᱵᱩᱥᱲᱤ ᱡᱚᱛᱚᱜ ᱜᱮ ᱱᱮ ᱮᱢ᱾ तुम्हें शर्म है कुछ? ᱟᱢ ᱦᱚᱸ ᱡᱩᱫᱤ ᱦᱚᱲ ᱠᱚᱲᱟ ᱜᱮᱢ ᱵᱷᱟᱞᱚᱵᱟᱥᱟ ᱠᱮ, ᱦᱚᱲ ᱠᱚᱲᱟ ᱴᱷᱮᱡ ᱮᱢ ᱴᱟᱯᱟᱴᱚᱯ ᱦᱚᱪᱚ ᱠᱚ, ᱛᱟᱦᱚᱞᱮ ᱠᱷᱟᱡ ᱫᱚ ᱢᱟᱱᱟᱣ ᱠᱚᱣᱟ ᱟᱢ ᱴᱷᱮᱡ ᱦᱚᱸ᱾ ᱥᱮ ᱫᱚ ᱢᱩᱥᱞᱟᱹ ᱠᱚᱲᱟᱢ ᱫᱩᱞᱟᱹᱲ ᱠᱟᱫᱮ, ᱢᱩᱥᱞᱟᱹ ᱠᱚᱲᱟ ᱴᱷᱮᱡ ᱮᱢ ᱤᱭᱟᱹ ᱦᱚᱪᱚᱜ ᱠᱟᱱᱟ, ᱪᱩᱪᱩᱡ ᱯᱮᱨᱮᱡ ᱞᱚ ᱮᱢ ᱧᱟᱢ ᱮᱫᱟ, ᱪᱩᱯᱩᱜ ᱯᱮᱨᱮᱡ ᱯᱚᱭᱥᱟᱢ ᱧᱟᱢ ᱮᱫᱟ, ᱟᱨ ᱠᱷᱩᱵ ᱱᱚᱰᱮ ᱤᱭᱟᱹ ᱥᱟᱵᱤᱛᱨᱤᱢ ᱥᱟᱡᱟᱜ ᱠᱟᱱᱟ᱾ ᱵᱩᱥᱲᱤ ᱡᱚᱛᱚᱜ ᱜᱮ ᱱᱮ᱾ ᱟᱢᱟᱜ ᱠᱮᱨᱮᱠᱴᱟᱨ ᱫᱚ ᱠᱷᱩᱵ ᱵᱷᱟᱹᱞᱤ ᱠᱚᱨᱛᱮ ᱜᱮᱞᱮ ᱤᱭᱟᱹᱭᱟ, ᱟᱨ ᱡᱚᱠᱷᱚᱱ ᱱᱚᱣᱟ ᱵᱷᱤᱰᱤᱭᱳ ᱠᱚ ᱦᱟᱸᱜ ᱧᱮᱞᱟᱭ, ᱛᱚᱠᱷᱚᱱ ᱫᱚ ᱱᱤᱰᱷᱤ ᱤᱭᱟᱹᱜ ᱛᱟᱭᱟ, ᱡᱚᱞᱚᱱ, ᱡᱮᱢᱚᱱ ᱵᱩᱞᱩᱝ ᱢᱟᱹᱨᱤᱪ ᱚᱠᱚᱭ ᱠᱚ ᱴᱷᱚᱡ ᱟᱫᱮ ᱞᱮᱠᱟ᱾ ᱵᱟᱹᱪᱠᱟᱹᱨ ᱡᱚᱛᱚᱜ ᱜᱮ ᱱᱮ᱾ ᱚᱱᱠᱟ ᱡᱚᱠᱷᱚᱱ ᱢᱩᱥᱞᱟᱹ ᱦᱮᱨᱮᱞ ᱠᱚ ᱚᱱᱟ ᱪᱩᱪᱩᱡ ᱠᱚ ᱤᱭᱟᱹᱭᱮᱫ ᱛᱟᱢ, ᱛᱚᱠᱷᱚᱱ ᱫᱚ ᱵᱟᱝ ᱯᱟᱲᱯᱟᱲᱟᱜ ᱠᱟᱱ ᱛᱟᱢᱟ ᱵᱟᱝ? ᱟᱨ ᱡᱚᱠᱷᱚᱱ ᱱᱤᱝᱠᱟᱱ ᱦᱚᱲ ᱥᱟᱱᱛᱟᱲᱤ ᱠᱚᱲᱟ ᱡᱚᱠᱷᱚᱱ ᱟᱢ ᱠᱚ ᱨᱳᱥᱴ ᱢᱮᱭᱟ, ᱛᱚᱠᱷᱚᱱ ᱫᱚ ᱰᱮᱠᱮ ᱢᱮᱠᱮ ᱚᱲᱮᱡᱚᱜ ᱛᱟᱢᱟ, ᱡᱮᱢᱚᱱ ᱚᱠᱚᱭ ᱵᱩᱞᱩᱝ ᱢᱟᱹᱨᱤᱪ ᱮ ᱴᱷᱚᱡ ᱮᱫ ᱢᱮ ᱞᱮᱠᱟ᱾ ᱩᱱᱠᱩ ᱦᱮᱨᱮᱞ ᱡᱚᱠᱷᱚᱱ ᱠᱚᱲᱟ ᱜᱤᱫᱽᱨᱟᱹ ᱠᱚ, ᱢᱩᱥᱞᱟᱹ ᱠᱚᱲᱟ ᱡᱚᱠᱷᱚᱱ ᱠᱚ ᱫᱮᱲᱮᱫ ᱢᱮ, ᱛᱚᱠᱷᱚᱱ ᱫᱚ ᱵᱟᱝ ᱯᱟᱲᱯᱟᱲᱟᱜ ᱠᱟᱱ ᱛᱟᱢᱟ᱾ ᱡᱚᱠᱷᱚᱱ ᱱᱤᱝᱠᱟᱱ ᱦᱚᱲ ᱥᱟᱱᱛᱟᱲ ᱦᱚᱲ ᱡᱚᱠᱷᱚᱱ ᱠᱚ ᱨᱳᱥᱴ ᱮᱫ ᱢᱮᱭᱟ, ᱛᱚᱠᱷᱚᱱ ᱫᱚ ᱮᱠᱫᱚᱢ ᱤᱭᱟᱹᱜ ᱠᱟᱱ ᱛᱟᱢᱟ, ᱛᱚᱠᱷᱚᱱ ᱫᱚ ᱠᱷᱟᱨᱟᱯ ᱠᱷᱟᱨᱟᱯ ᱮᱢ ᱨᱳᱥᱴ ᱮᱫ ᱠᱚᱣᱟ᱾ ᱩᱱᱠᱩ ᱜᱮ ᱟᱨᱮᱢ ᱮᱜᱮᱨᱮᱫ ᱠᱚᱣᱟ, ᱵᱩᱥᱲᱤ ᱡᱚᱛᱚ᱾ ᱚᱠᱚᱭ ᱫᱚ ᱟᱨᱚ ᱣᱟᱨᱱᱤᱝ ᱮ ᱮᱢᱟ ᱠᱚ ᱠᱟᱱᱟ, ᱚᱠᱚᱭ ᱫᱚ ᱢᱮᱛᱟ ᱠᱚ ᱠᱟᱱᱟ, "ᱤᱭᱟᱹ ᱯᱮ, ᱯᱩᱞᱤᱥ ᱴᱷᱮᱱ ᱤᱧ ᱠᱮᱥᱟ", ᱵᱩᱡᱽᱠᱟᱹᱨ ᱜᱮ ᱱᱮ᱾ ছি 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 ছি। ᱠᱤᱥᱟᱹᱧ ᱞᱟᱹᱭ ᱟᱢᱟ, ᱢᱩᱥᱞᱟᱹ ᱦᱮᱨᱮᱞᱟᱜ ᱡᱩᱫᱤᱢ ᱡᱚᱢ ᱞᱮᱠᱷᱟᱡ ᱵᱟᱝ, ᱟᱹᱰᱤ ᱥᱤᱵᱤᱞ, ᱟᱹᱰᱤ ᱥᱤᱵᱤᱞ᱾ ᱪᱮᱫ ᱴᱨᱟᱭ ᱞᱮᱜᱟ ᱠᱮᱫᱟᱢ ᱥᱮ ᱪᱮᱫ? ᱛᱤᱥ ᱠᱚᱨᱮ? ᱮᱠᱫᱚᱢ, ᱢᱤᱫ ᱫᱚᱢᱮᱢ ᱡᱚᱢ ᱞᱮᱠᱷᱟᱡ ᱵᱟᱝ, ᱩᱯᱷ, ᱤᱧ ᱦᱚᱸ ᱛᱟᱦᱞᱮ ᱢᱤᱫᱴᱮᱱ ᱧᱟᱢᱟᱹᱧ ᱢᱮ ᱢᱩᱥᱞᱟᱹ ᱦᱮᱨᱮᱞ, ᱤᱧ ᱦᱚᱸᱧ ᱡᱚᱢ ᱞᱮᱜᱟᱭᱟ᱾ ᱟᱨᱮ ᱨᱟᱺᱰᱤ, ᱟᱢ ᱫᱚ ᱩᱱᱠᱩ ᱴᱷᱮᱡ ᱜᱮ ᱫᱮᱲ ᱦᱚᱪᱚᱜ ᱢᱮ, ᱮᱴᱟᱜ ᱦᱚᱲ ᱥᱮ ᱟᱢ ᱤᱭᱟᱹᱭᱮᱫ ᱠᱚᱣᱟ, ᱨᱟᱺᱰᱤ ᱠᱟᱱᱟ᱾ ᱩᱱᱠᱩ ᱫᱚ ᱯᱟᱥᱮ ᱠᱚᱲᱟ ᱦᱚᱲ ᱜᱮᱠᱚ ᱠᱚᱲᱟ ᱦᱚᱲᱟᱜ ᱞᱚᱡ ᱥᱩᱱᱟᱹᱭ ᱤᱭᱟᱹᱭᱮᱫ ᱠᱚ, ᱦᱚᱲ ᱠᱚᱲᱟ ᱞᱚᱡ ᱯᱟᱥᱮ ᱩᱱᱠᱩ ᱫᱚ ᱠᱚ ᱠᱩᱥᱤᱭᱟᱜ ᱠᱟᱱ᱾ ᱪᱮᱫ ᱟᱢ ᱤᱭᱟᱹᱭᱮᱫ ᱠᱚ, ᱨᱤᱡᱷᱟᱹᱣᱮᱫ ᱠᱚᱣᱟ ᱡᱮ ᱫᱮᱞᱟᱝ ᱢᱩᱥᱞᱟᱹ ᱦᱮᱨᱮᱞ ᱴᱷᱮᱡ, ᱢᱩᱥᱞᱟᱹ ᱦᱮᱨᱮᱞ ᱴᱷᱮᱡ, ᱟᱢ ᱢᱩᱥᱞᱟᱹ ᱦᱮᱨᱮᱞ ᱴᱷᱮᱱ ᱫᱮᱲ ᱦᱚᱪᱚᱜ ᱠᱟᱱᱟ, ᱟᱢ ᱜᱮ ᱚᱱᱮ ᱩᱱᱠᱩᱣᱟᱜ ᱫᱚ ᱞᱚᱡ ᱫᱚ ᱦᱟᱛᱟᱣ ᱛᱟᱠᱚ ᱢᱮ ᱡᱚᱛᱚ ᱦᱚᱲᱟᱜ᱾ ᱡᱟᱦᱟᱸᱭ ᱵᱟᱝ ᱦᱟᱛᱟᱣ ᱥᱟᱱᱟᱭᱮᱫ ᱠᱚ ᱩᱱᱠᱩ ᱫᱚ ᱟᱞᱚᱢ ᱤᱭᱟᱹ ᱵᱟᱲᱟ ᱠᱚᱣᱟ, ᱵᱩᱡᱽ ᱠᱮᱫᱟᱢ? ᱵᱩᱥᱩᱲᱤ ᱪᱚᱛᱚᱜ ᱜᱮᱱᱮ ᱟᱢ, ᱢᱩᱥᱞᱟᱹ ᱞᱟᱵᱷᱟᱨ ᱜᱮᱱᱮ ᱟᱢ, ᱪᱷᱤᱸᱫᱽᱨᱤᱡ ᱠᱟᱱᱟ ᱟᱢ, ᱢᱚᱪᱟ ᱜᱮ ᱵᱟᱝ ᱥᱟᱢᱵᱲᱟᱜ ᱠᱟᱱ ᱛᱤᱧᱟᱹ ᱮᱠᱫᱚᱢ, ᱮᱛᱚ ᱵᱤᱥ ᱞᱮᱠᱟᱧ ᱧᱮᱞᱮ ᱩᱱᱤ ᱵᱩᱥᱩᱲᱤ᱾ ᱞᱟᱦᱟ ᱛᱮᱫᱚ ᱢᱮᱱᱮᱫ ᱛᱟᱦᱮᱱ ᱡᱟᱹᱱᱤᱡ ᱵᱷᱟᱹᱞᱤ ᱜᱮᱭᱟ, ᱡᱚᱠᱷᱚᱱ ᱠᱷᱚᱱ ᱚᱱᱟ ᱢᱩᱥᱞᱟᱹ ᱦᱮᱨᱮᱞ ᱥᱚᱸᱜᱮ ᱵᱷᱤᱰᱤᱭᱳ ᱡᱩᱛ ᱠᱟᱫᱟ ᱵᱟᱝ, ᱛᱚᱠᱷᱚᱱ ᱠᱷᱚᱱ ᱮᱠᱫᱚᱢ ᱵᱤᱥ ᱯᱩᱛᱤ ᱜᱚᱞᱟᱜ ᱠᱟᱱ᱾ ᱦᱚᱲ ᱠᱚᱲᱟ ᱫᱚ ᱵᱟᱢ ᱧᱟᱢᱮᱫ ᱠᱚᱣᱟ ᱵᱟᱝ? ᱨᱟᱺᱰᱤ ᱜᱮᱱᱮ ᱢᱩᱥᱞᱟᱹ ᱠᱚᱲᱟ ᱥᱚᱸᱜᱮ ᱟᱢ ᱤᱭᱟᱹ ᱫᱮᱲ ᱦᱚᱪᱚᱜ ᱠᱟᱱᱟ, ᱵᱩᱥᱩᱲᱤ ᱪᱚᱛᱚᱜ ᱜᱮᱱᱮ᱾ ᱪᱷᱤ, ᱪᱤᱞᱤ ᱱᱟ ᱟᱢ ᱫᱚ ᱵᱮᱦᱚᱭᱟ᱾ ᱪᱷᱤ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱹᱞᱤ ᱯᱮ ᱟᱹᱭᱠᱟᱹᱣ ᱠᱮᱫᱟ, ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱ ᱯᱮ, ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱚᱛᱚ ᱯᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱡᱚᱛᱚ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱜᱮ ᱴᱟᱴᱟ᱾